ᱯᱚᱪᱷᱤᱢ ᱵᱟᱝᱜᱟᱞ, ᱩᱲᱤᱥᱥᱟ, ᱡᱷᱟᱲᱠᱷᱚᱸᱰ, ᱵᱤᱦᱟᱨ, ᱟᱥᱟᱢ, ᱱᱤᱭᱟᱹ ᱠᱚ ᱢᱚᱬᱮ ᱜᱚᱴᱮᱱ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱᱫ ᱮ ᱦᱚᱦᱚ ᱟᱠᱟᱫᱟ ᱫᱟᱨᱟᱭ ᱠᱟᱱ ᱦᱩᱞ ᱢᱟᱦᱟ ᱦᱤᱞᱳᱜ, ᱢᱮᱱᱫᱚ 2017 ᱨᱮᱭᱟᱜ 30ᱥᱮ ᱡᱩᱱ᱾ ᱱᱟᱦᱟᱜ ᱥᱚᱨᱠᱟᱨᱟᱜ CNT act ᱟᱨ SPT act ᱪᱮᱛᱟᱱ ᱵᱚᱫᱚᱞ ᱨᱩᱠᱷᱟᱹᱣ ᱫᱟᱨᱟᱢ ᱞᱟᱹᱜᱤᱫ ᱟᱨ ᱥᱟᱱᱛᱟᱲᱤ ᱯᱟᱹᱨᱥᱤ ᱚᱞᱪᱤᱠᱤ ᱦᱚᱨᱚᱯ ᱛᱮ ᱱᱟᱯᱟᱭ ᱛᱮ ᱥᱟᱱᱛᱟᱲᱤ ᱢᱤᱰᱤᱭᱟᱢ ᱥᱚᱨᱠᱟᱨᱤ ᱤᱛᱩᱱ ᱟᱥᱲᱟ ᱠᱚᱨᱮ ᱚᱞᱚᱜ ᱯᱟᱲᱦᱟᱜ ᱪᱟᱹᱞᱩ ᱦᱚᱪᱚ ᱨᱮᱭᱟᱜ ᱫᱟᱹᱵᱤ ᱤᱫᱤ ᱠᱟᱛᱮ ᱱᱤᱭᱟᱹ ᱵᱚᱱᱫ ᱦᱚᱦᱚ ᱦᱩᱭ ᱟᱠᱟᱱᱟ᱾ ᱟᱹᱫᱤᱵᱟᱹᱥᱤ ᱠᱚᱣᱟᱜ ᱠᱷᱮᱛ ᱦᱟᱥᱟ ᱵᱟᱧᱪᱟᱣ ᱤᱫᱤ ᱠᱟᱛᱮ ᱱᱤᱭᱟᱹ ᱠᱤᱱ ᱵᱟᱨᱭᱟ ᱮᱠᱴ ᱥᱮ ᱟᱭᱤᱱ, CNT ᱟᱨ SPT act, ᱱᱤᱭᱟᱹ ᱠᱤᱱ ᱮᱠᱴ ᱡᱳᱨ ᱛᱮᱜᱮ ᱟᱹᱫᱤᱵᱟᱹᱥᱤ ᱠᱚᱣᱟᱜ ᱠᱷᱮᱛ ᱦᱟᱥᱟ ᱮᱴᱟᱜ ᱡᱟᱹᱛᱤ ᱠᱚ ᱵᱟᱝ ᱠᱚ ᱠᱤᱨᱤᱧ ᱫᱟᱲᱮᱭᱟᱜ ᱠᱟᱱ ᱛᱟᱦᱮᱸ᱾ ᱢᱮᱱᱠᱷᱟᱱ 2016 ᱨᱮ ᱱᱤᱛᱚᱜ ᱤᱡ ᱡᱷᱟᱲᱠᱷᱚᱸᱰ ᱥᱚᱨᱠᱟᱨ ᱱᱤᱭᱟᱹ ᱠᱤᱱ ᱮᱠᱴ ᱥᱮ ᱟᱭᱤᱱ ᱵᱚᱫᱚᱞ ᱮᱫᱟᱭ᱾ ᱱᱤᱭᱟᱹ ᱠᱤᱱ ᱟᱭᱤᱱ ᱵᱚᱫᱚᱞ ᱠᱟᱛᱮ ᱯᱟᱥ ᱞᱮᱱᱠᱷᱟᱱ ᱟᱹᱫᱤᱵᱟᱹᱥᱤ ᱠᱚᱣᱟᱜ ᱠᱷᱮᱛ ᱦᱟᱥᱟ ᱡᱟᱦᱟᱸᱭ ᱜᱮ ᱟᱹᱰᱤ ᱥᱚᱦᱚᱡ ᱛᱮᱠᱚ ᱠᱤᱨᱤᱧ ᱫᱟᱲᱮᱭᱟᱜᱼᱟ ᱟᱨ ᱟᱹᱫᱤᱵᱟᱹᱥᱤ ᱠᱚ ᱠᱷᱮᱛ ᱦᱟᱥᱟ ᱨᱮᱭᱟᱜ ᱚᱫᱷᱤᱠᱟᱨ ᱪᱤᱨᱚᱫᱤᱱ ᱞᱟᱹᱜᱤᱫ ᱠᱚ ᱟᱫᱟ᱾ ᱡᱷᱟᱲᱠᱷᱚᱸᱰ ᱵᱤᱫᱷᱟᱱ ᱥᱚᱵᱷᱟ ᱠᱷᱚᱱ ᱱᱤᱭᱟᱹ ᱠᱤᱱ ᱮᱠᱴ ᱨᱮᱱᱟᱜ ᱵᱤᱞ ᱵᱚᱫᱚᱞ ᱠᱟᱛᱮ ᱨᱟᱥᱴᱨᱚᱯᱚᱛᱤ ᱴᱷᱮᱱ ᱠᱩᱞ ᱟᱠᱟᱱᱟ᱾ CNT ᱟᱨ SPT act ᱵᱚᱫᱚᱞ ᱨᱩᱠᱷᱟᱹᱣ ᱨᱩᱣᱟᱹᱲ ᱥᱟᱶᱛᱮ ᱯᱚᱪᱷᱤᱢ ᱵᱟᱝᱜᱟᱞ ᱨᱮ ᱥᱟᱱᱛᱟᱲᱤ ᱯᱟᱹᱨᱥᱤ ᱚᱞᱪᱤᱠᱤ ᱦᱚᱨᱚᱯ ᱛᱮ ᱚᱞᱚᱜ ᱯᱟᱲᱦᱟᱜ, ᱥᱟᱱᱛᱟᱲᱤ ᱢᱤᱰᱤᱭᱟᱢ ᱤᱛᱩᱱ ᱟᱥᱲᱟ ᱠᱚᱨᱮ ᱢᱟᱪᱮᱫ ᱵᱟᱦᱟᱞ ᱟᱨ ᱵᱚᱱᱫᱚ ᱟᱠᱟᱱ ᱦᱳᱥᱴᱮᱞ ᱠᱚ ᱱᱟᱣᱟ ᱛᱮ ᱠᱷᱩᱞᱟᱹᱣ ᱨᱮᱭᱟᱜ ᱫᱟᱹᱵᱤ ᱤᱫᱤ ᱠᱟᱛᱮ ᱱᱤᱭᱟᱹ ᱵᱚᱱᱫᱚ᱾ ᱦᱩᱞ ᱢᱟᱦᱟ ᱥᱮ 30ᱥᱮ ᱡᱩᱱ ᱦᱤᱞᱳᱜ ᱱᱮᱥᱱᱟᱞ ᱦᱟᱭᱣᱮ ᱠᱚ ᱮᱥᱮᱫ ᱟᱨ ᱨᱮᱞ ᱟᱴᱚᱠ ᱠᱟᱛᱮ ᱱᱤᱭᱟᱹ ᱵᱚᱱᱫ ᱨᱮᱭᱟᱜ ᱠᱟᱹᱢᱤ ᱦᱚᱨᱟ ᱫᱚ ᱥᱟᱨ ᱥᱟᱹᱜᱩᱱᱚᱜᱼᱟ᱾